ᱤᱧ ᱜᱟᱡᱟᱜ ᱠᱟᱱᱟ, ᱪᱮᱫ ᱤᱧ ᱜᱟᱡᱟᱜ ᱠᱟᱱᱟ? ᱵᱟᱵᱟ, ᱪᱮᱫ ᱮᱢ ᱞᱟᱹᱭ ᱠᱟᱣᱫᱮ? ᱤᱧ ᱫᱚ ᱪᱮᱫ ᱤᱧ ᱞᱟᱹᱭ ᱠᱮᱫᱟ? ᱤᱧ ᱫᱚ ᱪᱮᱫ ᱦᱚᱸ ᱵᱟᱹᱧ ᱢᱮᱛᱟ ᱠᱟᱫᱮᱭᱟ ᱥᱮ᱾ ᱵᱟᱢ ᱞᱟᱹᱭ ᱠᱟᱣᱫᱮ ᱛᱮᱜᱮ ᱦᱟᱸᱰᱮ ᱫᱟᱹᱲ ᱪᱟᱞᱟᱣ ᱠᱟᱱᱟ ᱵᱟ? ᱞᱟᱹᱭ ᱢᱮᱥᱮ᱾ ᱭᱟ, ᱤᱧ ᱫᱚ ᱞᱟᱹᱭ ᱦᱚᱪᱚ ᱵᱮᱥ᱾ ᱪᱮᱫ ᱦᱚᱸ᱾ ᱪᱮᱫ ᱦᱚᱸ ᱵᱟᱢ ᱞᱟᱹᱭ ᱠᱟᱣᱫᱮ ᱛᱮᱜᱮ ᱫᱟᱹᱲ ᱪᱟᱞᱟᱣ ᱠᱟᱱᱟ ᱦᱟᱸᱰᱮ ᱵᱟᱵᱟ ᱥᱟᱵ ᱠᱟᱛᱮ ᱵᱟ, ᱦᱮᱸ? ᱞᱟᱹᱭ ᱢᱮ, ᱞᱟᱹᱭ ᱟᱢ᱾ ᱤᱧ ᱫᱚ ᱵᱟᱹᱧ ᱞᱟᱹᱭ ᱠᱟᱫᱮᱭᱟ ᱪᱮᱫ ᱦᱚᱸ᱾ ᱪᱮᱫ ᱦᱚᱸ ᱵᱟᱢ ᱞᱟᱹᱭ ᱠᱟᱫᱟ? ᱟᱫᱚ ᱤᱱᱠᱟᱹ ᱛᱮᱜᱮ ᱪᱟᱞᱟᱣ ᱠᱟᱱᱟ ᱵᱟ, ᱦᱮᱸ? ᱞᱟᱹᱭ ᱟᱢ ᱥᱮ ᱟᱢ ᱥᱟᱹᱲᱤ ᱫᱚ? ᱞᱟᱹᱭ ᱟᱢ ᱥᱮ? ᱮᱠᱞᱟ ᱨᱮ ᱫᱤᱱ ᱦᱤᱞᱳᱜ ᱮᱜᱮᱨᱮ ᱠᱟᱱᱟ ᱵᱟ? ᱫᱤᱱ ᱦᱤᱞᱳᱜ ᱮᱜᱮᱨᱮ ᱠᱟᱱᱟ᱾ ᱮᱭᱟ, ᱚᱱᱮ ᱚᱱᱠᱟᱧ ᱞᱟᱹᱭᱟᱢ ᱠᱟᱱ ᱫᱚ, ᱦᱤᱡᱩᱜ ᱢᱮ᱾ ᱤᱧᱟᱹᱜ ᱠᱟᱛᱷᱟ ᱪᱮᱫ ᱵᱟᱢ ᱵᱩᱡᱷᱟᱹᱣ ᱫᱟᱲᱮᱭᱟᱜ ᱠᱟᱱᱟ ᱥᱮ ᱪᱮᱫ? ᱦᱤᱡᱩᱜ ᱢᱮ᱾ ᱦᱳᱭ, ᱱᱤᱦᱟᱹᱛ ᱮᱢ ᱦᱤᱡᱩᱜᱼᱟ, ᱦᱳᱭ᱾ ᱭᱟ, ᱦᱟᱯᱮ, ᱦᱟᱯᱮ, ᱠᱟᱹᱴᱤᱡ ᱫᱚᱦᱚᱭ ᱞᱮᱢ, ᱫᱚᱦᱚᱭ ᱞᱮᱢ᱾ ᱭᱟ, ᱱᱩᱭ ᱢᱟ ᱠᱟᱹᱱᱦᱟᱹᱭ ᱢᱟᱨᱟᱝ ᱠᱟᱱᱟ ᱥᱮ? ᱟᱨ ᱵᱟᱵᱮᱨ ᱥᱟᱵ ᱟᱠᱟᱫ ᱦᱟᱱᱟ ᱫᱟᱨᱮ ᱨᱮ ᱪᱟᱯᱟᱫᱮᱜᱼᱟ᱾ ᱭᱟ, ᱵᱟᱝᱟ, ᱵᱟᱭ ᱜᱟᱱᱚᱜᱼᱟ᱾ ᱮ ᱢᱟᱨᱟᱝᱵᱟ, ᱢᱟᱨᱟᱝᱵᱟ, ᱮ ᱢᱟᱨᱟᱝᱵᱟ, ᱦᱟᱯᱮ ᱠᱟᱛᱷᱟ ᱠᱟᱹᱴᱤᱡ ᱟᱸᱡᱚᱢ ᱢᱮ᱾ ᱤᱧ ᱫᱚ ᱚᱠᱚᱭᱟᱜ ᱠᱟᱛᱷᱟ ᱵᱟᱹᱧ ᱟᱸᱡᱚᱢᱟ᱾ ᱮ ᱢᱟᱨᱟᱝᱵᱟ, ᱠᱟᱛᱷᱟ ᱠᱟᱹᱴᱤᱡ ᱟᱸᱡᱚᱢ ᱢᱮ ᱥᱮ, ᱵᱟᱵᱮᱨ ᱟᱲᱟᱜ ᱢᱮ᱾ ᱤᱧ ᱫᱚ ᱵᱟᱝᱟ, ᱤᱧ ᱫᱚ ᱵᱟᱭ ᱜᱟᱱᱚᱜᱼᱟ᱾ ᱮ ᱢᱟᱨᱟᱝᱵᱟ, ᱦᱟᱯᱮ᱾ ᱤᱧ ᱫᱚ ᱵᱟᱝᱟ᱾ ᱢᱩᱨᱟ ᱫᱟᱜᱤᱧ ᱯᱩᱨᱟᱹ ᱞᱮᱜᱮ᱾ ᱟᱲᱟᱜ ᱠᱟᱹᱧ ᱢᱮ, ᱤᱧ ᱫᱚ ᱟᱲᱟᱜ ᱤᱧ ᱢᱮ ᱛᱚ᱾ ᱮ ᱢᱟᱨᱟᱝᱵᱟ, ᱦᱟᱯᱮ᱾ ᱤᱧ ᱫᱚ ᱵᱟᱝᱟ, ᱤᱧ ᱟᱲᱟᱜ ᱤᱧ ᱢᱮ᱾ ᱢᱟᱨᱟᱝᱵᱟ, ᱦᱟᱯᱮ᱾ ᱤᱧ ᱫᱚ ᱵᱟᱝᱟ, ᱤᱧ ᱫᱚ ᱜᱚᱡ ᱦᱚᱪᱚᱣᱟᱹᱧ ᱢᱮ, ᱤᱧ ᱫᱚ ᱱᱚᱣᱟ ᱡᱤᱣᱤ ᱜᱮ ᱵᱟᱹᱧ ᱦᱟᱯᱮ ᱢᱟᱨᱟᱝᱵᱟ, ᱦᱟᱯᱮ, ᱦᱟᱯᱮ᱾ ᱦᱮᱞᱳ, ᱢᱩᱱᱟ ᱫᱟ, ᱭᱟ, ᱚᱠᱟᱨᱮ ᱢᱮᱱᱟᱜ ᱢᱮᱭᱟ? ᱮ ᱢᱟᱨᱟᱝᱵᱟ, ᱦᱟᱯᱮ ᱠᱟᱹᱴᱤᱡ ᱠᱟᱛᱷᱟ ᱟᱸᱡᱚᱢ ᱢᱮ᱾ ᱭᱟ, ᱟᱢ ᱞᱚᱜᱚᱱ ᱜᱩᱥᱚ ᱵᱟᱲᱜᱮ ᱦᱤᱡᱩᱜ ᱢᱮᱥᱮ᱾ ᱱᱚᱰᱮ ᱟᱢ ᱵᱟᱵᱟ ᱢᱟᱨᱟᱝᱵᱟ ᱱᱚᱰᱮ ᱪᱮᱫ ᱪᱤᱠᱟᱹᱭᱟ? ᱞᱚᱜᱚᱱ ᱦᱤᱡᱩᱜ ᱢᱮ, ᱞᱚᱜᱚᱱ ᱦᱤᱡᱩᱜ ᱢᱮ᱾ ᱮ ᱢᱟᱨᱟᱝᱵᱟ, ᱠᱟᱛᱷᱟ ᱠᱟᱹᱴᱤᱡ ᱟᱸᱡᱚᱢ, ᱞᱚᱜᱚᱱ, ᱞᱚᱜᱚᱱ ᱦᱤᱡᱩᱜ ᱢᱮ᱾ ᱮ ᱢᱟᱨᱟᱝᱵᱟ, ᱦᱟᱯᱮ, ᱠᱟᱛᱷᱟ ᱠᱟᱹᱴᱤᱡ ᱟᱸᱡᱚᱢ ᱢᱮᱥᱮ᱾ ᱪᱮᱫᱟᱜ ᱮᱢ ᱚᱱᱠᱟᱜ ᱠᱟᱱᱟ, ᱞᱟᱹᱭ ᱢᱮᱥᱮ? ᱮ ᱢᱟᱨᱟᱝᱵᱟ, ᱠᱟᱛᱷᱟ ᱠᱟᱹᱴᱤᱡ ᱟᱸᱡᱚᱢ ᱢᱮᱥᱮ᱾ ᱢᱟᱨᱟᱝᱵᱟ, ᱠᱟᱛᱷᱟ ᱠᱟᱹᱴᱤᱡ ᱟᱸᱡᱚᱢ ᱢᱮ᱾ ᱦᱟᱯᱮ, ᱢᱩᱱᱟ ᱫᱟ, ᱮ ᱢᱟᱨᱟᱝᱵᱟ, ᱠᱟᱛᱷᱟ ᱠᱟᱹᱴᱤᱡ ᱟᱸᱡᱚᱢ ᱢᱮ᱾ ᱮ ᱢᱩᱱᱟ ᱫᱟ, ᱱᱩᱭ ᱧᱮᱞᱮ ᱢᱮᱥᱮ᱾ ᱦᱟᱱᱮ ᱵᱟᱵᱮᱨ ᱟᱹᱜᱩ ᱠᱟᱛᱮ ᱦᱟᱱᱮ ᱵᱟᱦᱟ ᱯᱟᱹᱥᱤ ᱞᱟᱹᱜᱤᱫ ᱥᱮ ᱪᱮᱫ? ᱮ ᱵᱟ, ᱮ ᱵᱟ, ᱪᱮᱫᱟᱜ ᱟᱢ ᱱᱚᱝᱠᱟ ᱪᱮᱫ ᱮᱢ ᱠᱟᱹᱢᱤ ᱠᱟᱱᱟ ᱵᱟ? ᱢᱟᱨᱟᱝᱵᱟ, ᱠᱟᱛᱷᱟ ᱠᱟᱹᱴᱤᱡ ᱟᱸᱡᱚᱢ, ᱦᱟᱯᱮ ᱟᱸᱡᱚᱢ ᱞᱮᱢ ᱥᱮ᱾ ᱮ ᱵᱟ, ᱞᱟᱹᱭ ᱢᱮᱥᱮ, ᱟᱢ ᱪᱮᱫ ᱠᱷᱟᱹᱛᱤᱨ ᱛᱮᱧ ᱱᱚᱝᱠᱟᱭᱟᱢ? ᱪᱮᱫ ᱠᱷᱟᱹᱛᱤᱨ ᱤᱧ ᱱᱚᱝᱠᱟᱭᱟ ᱵᱟ? ᱦᱮᱸ? ᱛᱚᱵᱮ ᱤᱧᱟᱹᱜ ᱫᱩᱠᱷᱟᱹᱞᱤ ᱠᱟᱹᱦᱱᱤᱧ ᱞᱟᱹᱭᱟᱵᱤᱱ ᱠᱟᱱᱟ, ᱟᱸᱡᱚᱢ ᱵᱤᱱ᱾ ᱵᱟ᱾ ᱮᱸᱜᱟᱛᱮ, ᱱᱤᱛᱚᱜ ᱤᱧ ᱦᱟᱛᱟᱨ ᱯᱷᱟᱨᱪᱟᱭᱮᱱᱟ, 5 ᱴᱟᱠᱟ ᱜᱟᱱ ᱨᱮᱱᱟᱜ ᱯᱟᱲᱟᱣ ᱞᱮᱠᱷᱟᱱ ᱟᱹᱰᱤ ᱱᱟᱯᱟᱭ ᱵᱩᱡᱷᱟᱹᱣ ᱠᱚᱜᱼᱟ᱾ ᱤᱭᱟᱹ, ᱟᱨᱦᱚᱸ ᱵᱟᱹᱵᱩ ᱟᱨ ᱵᱟᱹᱦᱩ ᱠᱤᱱ ᱢᱟᱱᱟ ᱟᱠᱟᱫᱤᱧᱟ, ᱢᱤᱛᱟᱹᱧ ᱠᱟᱱᱟ ᱠᱤᱱ, "ᱱᱚᱜᱼᱚᱭ ᱨᱩᱣᱟᱹᱢ ᱯᱷᱟᱨᱪᱟ ᱟᱠᱟᱱᱟ, ᱟᱫᱚ ᱦᱟᱺᱰᱤ ᱧᱩ ᱫᱚ ᱵᱟᱹᱜᱤ ᱢᱮ᱾" ᱩᱱᱠᱤᱱᱟᱜ ᱠᱟᱛᱷᱟ ᱦᱚᱸᱧ ᱟᱸᱡᱚᱢ ᱜᱮᱭᱟ, ᱪᱮᱫᱟᱜ ᱥᱮ ᱩᱱᱠᱤᱱ ᱦᱚᱸ ᱵᱮᱥ ᱠᱟᱛᱷᱟ ᱜᱮᱠᱤᱱ ᱢᱮᱱᱮᱜᱼᱟ᱾ ᱠᱷᱟᱹᱞᱤ ᱱᱚᱣᱟ ᱢᱚᱱᱮ, ᱦᱟᱺᱰᱤ ᱠᱚᱜᱮ ᱥᱮ ᱧᱩᱧᱩ ᱥᱟᱱᱟ, ᱵᱟᱝᱠᱷᱟᱱ ᱦᱟᱺᱰᱤ ᱯᱟᱹᱨᱣᱟᱹ ᱨᱮᱫᱚ ᱪᱮᱫ ᱦᱚᱸ ᱵᱟᱝ ᱧᱟᱢᱚᱜ ᱠᱟᱱᱟ᱾ ᱟᱪᱪᱷᱟ, ᱱᱤᱛᱚᱜ ᱤᱧ ᱦᱟᱛᱟᱨ ᱯᱷᱟᱨᱪᱟᱭᱮᱱ ᱠᱷᱟᱱ ᱢᱟ ᱤᱧ ᱢᱟ ᱨᱮᱸᱜᱮᱡ ᱢᱟ ᱨᱮᱸᱜᱮᱡ ᱤᱧ ᱠᱟᱱᱟ᱾ ᱟᱨ ᱱᱩᱭ ᱵᱟᱹᱦᱩ ᱠᱩᱲᱤ ᱱᱤᱛᱚᱜ ᱨᱮ ᱤᱥᱤᱱ ᱠᱟᱜᱼᱟᱭ ᱥᱮ ᱵᱟᱝᱟ? ᱦᱟᱯᱮ, ᱪᱟ ᱛᱟᱹᱱᱤᱡ ᱤᱧ ᱞᱚᱞᱚ ᱦᱚᱪᱚᱭᱮᱭᱟ᱾ ᱮ, ᱵᱟᱹᱦᱩ ᱜᱚ᱾ ᱪᱮᱫ? ᱫᱩᱲᱩᱵ ᱟᱠᱟᱱᱟ ᱵᱤᱱ ᱵᱟ? ᱟᱫᱚ ᱪᱮᱫ ᱞᱤᱧ ᱞᱟᱹᱭᱮᱫ ᱛᱟᱦᱮᱱ ᱢᱟᱥᱮ? ᱱᱚᱜᱼᱚᱭ ᱱᱤᱛ ᱜᱮ ᱫᱟᱹᱛᱟᱹᱱᱤ ᱦᱩᱛᱩᱢ ᱮᱱᱟᱞᱤᱧ, ᱟᱫᱚᱞᱤᱧ ᱢᱮᱱᱮᱫ ᱛᱟᱦᱮᱸᱫ, ᱪᱟ ᱠᱟᱹᱴᱤᱡ ᱞᱚᱞᱚ ᱧᱚᱜ ᱟᱹᱞᱤᱧ ᱵᱤᱱ᱾ ᱮ ᱵᱟ, ᱟᱹᱵᱤᱱ ᱫᱚ ᱵᱟᱹᱵᱤᱱ ᱧᱮᱞᱮᱫ ᱞᱤᱧᱟ ᱪᱮᱫ ᱞᱤᱧ ᱠᱟᱹᱢᱤᱭᱮᱫᱼᱟ? ᱮ ᱵᱟᱹᱦᱩ, ᱦᱳᱭ, ᱧᱮᱞ ᱫᱚᱞᱤᱧ ᱧᱮᱞᱮᱫ ᱵᱤᱱ ᱜᱮᱭᱟ ᱡᱮ ᱦᱟᱱᱮ ᱪᱮᱫ ᱠᱚ, ᱱᱚᱠ ᱯᱟᱹᱞᱤᱥ ᱠᱚ ᱥᱮ ᱴᱷᱚᱱᱴᱟ ᱯᱟᱹᱞᱤᱥ ᱠᱚᱵᱤᱱ ᱞᱟᱜᱟᱣᱮᱫᱼᱟ᱾ ᱟᱫᱚ ᱪᱮᱫ ᱞᱤᱧ ᱢᱮᱱᱮᱫᱼᱟ ᱢᱟᱥᱮ, ᱱᱚᱣᱟ ᱦᱟᱺᱰᱤ ᱧᱩ ᱢᱚᱪᱟ ᱵᱮᱥ ᱵᱟᱭ ᱵᱩᱡᱷᱟᱹᱜ ᱠᱟᱱᱟ, ᱪᱟ ᱜᱮᱵᱤᱱ ᱞᱚᱞᱚ ᱧᱚᱜ ᱟᱹᱞᱤᱧ ᱠᱷᱟᱱ ᱜᱟᱱ ᱠᱚᱜᱼᱟ᱾ ᱟᱹᱵᱤᱱ ᱪᱟᱞᱟᱜ ᱛᱮ ᱦᱟᱺᱰᱤ ᱜᱮ ᱧᱩ ᱟᱹᱜᱩᱭ ᱵᱤᱱ, ᱤᱧ ᱫᱚ ᱱᱤᱛᱚᱜ ᱠᱚᱫᱚ ᱵᱟᱹᱧ ᱥᱚᱢᱚᱭ ᱵᱟᱲᱟᱜᱼᱟ᱾ ᱮ ᱵᱟᱹᱦᱩ, ᱦᱚᱯᱚᱱᱤᱧ ᱜᱮ ᱢᱟᱱᱟ ᱟᱠᱟᱫ ᱞᱤᱧ ᱫᱚ ᱦᱟᱺᱰᱤ ᱧᱩ ᱢᱟ, ᱟᱨ ᱵᱟᱝᱠᱷᱟᱱ ᱢᱟ ᱩᱱᱫᱤᱱ ᱠᱷᱚᱱ ᱦᱚᱸ ᱦᱟᱺᱰᱤ ᱢᱟᱞᱤᱧ ᱧᱩᱭᱮᱫ ᱜᱮ ᱛᱟᱦᱮᱸᱫ᱾ ᱤᱧ ᱠᱚᱫᱚ ᱵᱟᱹᱧ ᱵᱮᱱᱟᱣ ᱫᱟᱲᱮᱭᱟᱜᱼᱟ ᱪᱟ ᱠᱚᱫᱚ, ᱟᱹᱵᱤᱱ ᱡᱩᱫᱤ ᱧᱩ ᱥᱟᱱᱟᱭᱮᱫ ᱵᱤᱱᱟ, ᱟᱹᱵᱤᱱ ᱜᱮ ᱵᱮᱱᱟᱣ ᱡᱚᱝᱟᱜ ᱵᱤᱱ᱾ ᱭᱟ ᱢᱟᱥᱮ, ᱵᱟᱹᱦᱩ ᱠᱩᱲᱤ ᱦᱚᱸ ᱠᱟᱛᱷᱟ ᱜᱮ ᱵᱟᱭ ᱟᱸᱡᱚᱢ ᱞᱮᱜᱼᱟ᱾ ᱪᱮᱫ ᱤᱧ ᱪᱤᱠᱟᱹᱭᱟ? ᱦᱟᱯᱮ ᱟᱫᱚ ᱛᱤᱱᱨᱮ ᱫᱟᱠᱟᱭ ᱤᱥᱤᱱᱮᱜᱼᱟ, ᱚᱱᱟᱜᱤᱧ ᱛᱟᱺᱜᱤᱭᱟ᱾ ᱮ ᱜᱚ, ᱚᱠᱟ ᱠᱚᱨᱮᱢ ᱛᱟᱦᱮᱱ ᱠᱟᱱᱟ ᱟᱢ ᱫᱚ ᱢᱟᱥᱮ? ᱭᱟ, ᱦᱟᱱᱮ ᱪᱮᱛᱟᱱ ᱴᱚᱞᱟ ᱥᱮᱫ ᱤᱧ ᱪᱟᱞᱟᱣ ᱞᱮᱱᱟ, ᱪᱮᱛᱟᱱ ᱴᱚᱞᱟ ᱨᱮᱞᱮ ᱢᱟᱥᱮ, ᱢᱟᱥᱮ, ᱤᱧᱟᱹᱜ ᱵᱞᱟᱣᱩᱡᱽ ᱛᱚᱞ ᱜᱚᱫ ᱠᱟᱜ ᱢᱮ, ᱵᱟᱹᱧ ᱥᱮᱴᱮᱨ ᱫᱟᱲᱮᱭᱟᱜ ᱠᱟᱱᱟ᱾ ᱵᱞᱟᱣᱩᱡᱽ ᱵᱟ? ᱦᱳᱭ᱾ ᱫᱟᱫᱟ, ᱦᱟᱱᱛᱮ, ᱦᱟᱱᱛᱮ ᱧᱚᱜ ᱢᱮ᱾ ᱢᱟ ᱞᱚᱜᱚᱱᱚᱜ ᱠᱟᱹᱱᱟᱹᱧ, ᱦᱟᱱᱛᱮ ᱪᱟᱞᱟᱣ ᱦᱩᱭᱩᱜᱼᱟ ᱵᱟᱡᱟᱨ ᱥᱮᱱ᱾ ᱦᱳᱭ ᱛᱚᱵᱮ ᱴᱷᱤᱠ ᱜᱮᱭᱟ᱾ ᱮ ᱵᱟᱹᱦᱩ᱾ ᱪᱮᱫ? ᱫᱟᱠᱟ ᱢᱟᱹᱰᱤ ᱠᱚᱵᱤᱱ ᱤᱥᱤᱱ ᱟᱠᱟᱫᱼᱟ ᱥᱮ ᱵᱟᱝᱟ? ᱟᱹᱰᱤ ᱡᱳᱨ ᱨᱮᱸᱜᱮᱡᱮᱫ ᱞᱤᱧ ᱫᱚ᱾ ᱮ ᱵᱟ, ᱟᱹᱵᱤᱱᱟᱜ ᱞᱟᱡ ᱨᱮᱫᱚ ᱥᱮᱸᱜᱮᱞ ᱡᱩᱞᱩᱜ ᱠᱟᱱᱟ ᱥᱮ ᱪᱮᱫ? ᱱᱤᱛᱚᱜ ᱜᱮ ᱪᱟᱦᱟ ᱵᱤᱱ ᱠᱚᱭ ᱜᱚᱫ ᱠᱮᱫ ᱞᱤᱧᱟ, ᱟᱨᱦᱚᱸ ᱛᱤᱱᱟᱹᱜ ᱵᱮᱲᱟ ᱦᱩᱭ ᱠᱟᱱᱟ ᱥᱮ ᱵᱟᱝᱟ, ᱱᱤᱛᱚᱜ ᱟᱨᱦᱚᱸ ᱫᱟᱠᱟ ᱵᱤᱱ ᱠᱚᱭᱤᱧ ᱠᱟᱱᱟ᱾ ᱮ ᱵᱟᱹᱦᱩ, ᱟᱹᱞᱤᱧ ᱫᱚ ᱦᱟᱲᱟᱢ ᱦᱚᱲ, ᱨᱮᱸᱜᱮᱡ ᱛᱮᱫᱚ ᱛᱤᱱᱟᱹᱜ ᱜᱷᱟᱹᱲᱤᱡ ᱞᱤᱧ ᱛᱟᱦᱮᱱᱟ? ᱤᱧ ᱫᱚ ᱪᱮᱫ ᱨᱮᱸᱜᱮᱡ ᱛᱮ ᱛᱟᱦᱮᱱᱤᱧ ᱢᱮᱛᱟ ᱠᱟᱜ ᱵᱤᱱᱟ ᱥᱮ? ᱮ ᱵᱟᱹᱦᱩ, ᱛᱟᱦᱮᱸ ᱫᱚ ᱢᱮᱱ ᱫᱚ ᱵᱟᱹᱵᱤᱱ ᱢᱮᱱ ᱠᱟᱣ ᱞᱤᱧᱟ, ᱟᱫᱚ ᱡᱟᱦᱟᱱᱟᱜ ᱵᱤᱱ ᱮᱢᱟ ᱞᱤᱧᱟ ᱛᱚᱵᱮ ᱛᱚ ᱟᱹᱞᱤᱧ ᱦᱚᱸᱞᱤᱧ ᱡᱚᱢᱟ᱾ ᱪᱮᱫᱟᱜ, ᱟᱹᱵᱤᱱᱟᱜ ᱫᱚ ᱛᱤ ᱡᱟᱸᱜᱟ ᱵᱟᱹᱪᱩᱜ ᱛᱟᱹᱵᱤᱱᱟ? ᱮ ᱵᱟᱹᱦᱩ, ᱛᱤ ᱡᱟᱸᱜᱟ ᱠᱟᱛᱷᱟ ᱵᱤᱱ ᱞᱟᱹᱭ ᱠᱮᱜᱼᱟ, ᱟᱫᱚ ᱟᱹᱞᱤᱧ ᱡᱩᱫᱤ ᱵᱟᱹᱵᱤᱱ ᱥᱮᱵᱟ ᱞᱤᱧᱟ, ᱦᱚᱧᱦᱟᱨ ᱦᱟᱲᱟᱢ ᱦᱩᱭ ᱠᱟᱛᱮᱫ, ᱟᱫᱚ ᱟᱹᱞᱤᱧ ᱡᱩᱫᱤ ᱵᱟᱹᱵᱤᱱ ᱥᱮᱵᱟ ᱞᱤᱧᱟ, ᱢᱮᱱᱠᱷᱟᱱ ᱫᱚ ᱪᱮᱫ ᱟᱫᱚ ᱥᱚᱡᱽ ᱵᱚᱡᱽ ᱠᱟᱛᱮ ᱱᱚᱰᱮ ᱫᱚ ᱪᱮᱫ ᱪᱮᱦᱨᱟ ᱫᱮᱠᱷᱟᱜ ᱵᱤᱱ ᱦᱮᱡ ᱟᱠᱟᱱᱟ? ᱪᱮᱫ ᱵᱤᱱ ᱞᱟᱹᱭ ᱠᱮᱜᱼᱟ? ᱥᱚᱡᱽ ᱵᱚᱡᱽ ᱠᱟᱛᱷᱟ? ᱛᱮᱦᱮᱧ ᱫᱷᱟᱹᱵᱤᱡ ᱦᱚᱯᱚᱱ ᱢᱟ ᱪᱮᱫ ᱦᱚᱸ ᱱᱚᱝᱠᱟᱱ ᱠᱟᱛᱷᱟ ᱵᱟᱭ ᱞᱟᱹᱭ ᱠᱟᱜ ᱞᱤᱧᱟ᱾ ᱡᱟᱹᱥᱛᱤ ᱠᱟᱛᱷᱟ ᱟᱞᱚᱵᱤᱱ ᱞᱟᱹᱭᱟ, ᱵᱟᱠᱷᱟᱱ ᱱᱚᱣᱟ ᱛᱮᱜᱮᱞᱤᱧ ᱫᱟᱞ ᱵᱤᱱᱟ ᱦᱟᱸᱜ᱾ ᱧᱮᱞᱟᱵᱤᱱ? ᱮ ᱵᱟ, ᱟᱫᱚ ᱱᱩᱱᱟᱹᱜ ᱦᱟᱨᱠᱮᱛ ᱢᱮᱭᱟ ᱵᱟᱹᱦᱩ, ᱟᱫᱚ ᱢᱤᱫ ᱫᱤᱱ ᱜᱟᱱ ᱤᱧ ᱫᱚ ᱵᱟᱢ ᱞᱟᱹᱭ ᱟᱫᱤᱧᱟ ᱪᱮᱫᱟᱜ? ᱮ ᱵᱟᱹᱵᱩ, ᱚᱠᱟ ᱢᱚᱪᱟ ᱛᱤᱧ ᱞᱟᱹᱭᱟᱢᱟ? ᱵᱟᱹᱦᱩ ᱢᱟ ᱟᱢ ᱠᱩᱥᱤ ᱛᱮᱜᱮᱢ ᱟᱹᱜᱩ ᱟᱠᱟᱫᱮᱭᱟ᱾ ᱟᱫᱚ ᱤᱧ ᱠᱩᱥᱤ ᱛᱮᱧ ᱟᱹᱜᱩ ᱠᱟᱫᱮ ᱨᱮᱦᱚᱸ ᱵᱟ, ᱟᱫᱚ ᱪᱮᱫ ᱠᱚ ᱦᱟᱨᱠᱮᱛ ᱢᱮᱭᱟ ᱢᱟᱛᱮ, ᱟᱫᱚ ᱤᱧ ᱫᱚ ᱵᱟᱢ ᱞᱟᱹᱭᱟᱹᱧᱟ? ᱪᱮᱫ ᱤᱧ ᱞᱟᱹᱭᱟᱢᱟ ᱵᱟᱹᱵᱩ, ᱚᱱᱮ ᱨᱩᱣᱟᱹᱧ ᱯᱷᱟᱨᱪᱟ ᱟᱠᱟᱱ ᱠᱷᱚᱱ ᱟᱢᱜᱮᱢ ᱞᱟᱹᱭ ᱠᱟᱣᱫᱤᱧᱟ ᱡᱮ ᱦᱟᱺᱰᱤ ᱫᱚ ᱟᱞᱚᱢ ᱧᱩᱭᱟ᱾ ᱟᱫᱚ ᱦᱟᱺᱰᱤ ᱧᱩ ᱠᱟᱛᱮ ᱩᱱᱫᱤᱱ ᱢᱟᱧ ᱛᱟᱦᱮᱱ ᱠᱟᱱ ᱛᱟᱦᱮᱸᱫ, ᱱᱮᱛᱟᱨ ᱢᱟ ᱦᱟᱺᱰᱤ ᱦᱚᱸ ᱵᱟᱹᱧ ᱧᱩᱭᱮᱫ ᱠᱷᱟᱱ ᱢᱟ ᱨᱮᱸᱜᱮᱡ ᱛᱮᱦᱚᱸ ᱩᱱᱟᱹᱜ ᱜᱷᱟᱹᱲᱤᱡ ᱵᱟᱹᱧ ᱛᱟᱦᱮᱸ ᱫᱟᱲᱮᱭᱟᱜ ᱠᱟᱱᱟ᱾ ᱟᱨ ᱵᱟᱹᱦᱩᱧ ᱠᱚᱭᱮ ᱠᱷᱟᱱ ᱢᱟ ᱯᱩᱨᱟᱹ ᱫᱤᱱ ᱦᱤᱞᱳᱜ ᱜᱮ ᱮᱜᱮᱨᱤᱧᱟᱭ, ᱦᱟᱱᱟ ᱱᱟᱣᱟ ᱪᱮᱫ ᱠᱚᱪᱚᱭ ᱢᱮᱛᱟᱹᱧᱟ᱾ ᱟᱨᱦᱚᱸᱭ ᱢᱮᱛᱟᱹᱧᱟ, "ᱟᱢᱟᱜ ᱛᱤ ᱡᱟᱸᱜᱟ ᱫᱚ ᱪᱮᱫ ᱵᱟᱹᱪᱩᱜ ᱛᱟᱢᱟ? ᱟᱢ ᱛᱮ ᱵᱟᱢ ᱪᱟᱞᱟᱜ ᱠᱟᱱᱟ, ᱵᱟᱢ ᱠᱷᱟᱹᱴᱩᱣᱟᱹ ᱟᱹᱜᱩᱭᱮᱫᱼᱟ?" ᱮ ᱵᱟᱹᱵᱩ, ᱱᱚᱣᱟ ᱦᱟᱲᱟᱢ ᱡᱚᱱᱚᱢ ᱨᱮᱫᱚ ᱤᱧ ᱫᱚ ᱪᱤᱠᱟᱹᱧ ᱠᱷᱟᱹᱴᱩᱣᱟᱹᱭᱟ? ᱚ ᱵᱟ, ᱦᱚᱸ ᱴᱷᱤᱠ ᱜᱮᱭᱟ, ᱟᱫᱚ ᱱᱤᱛᱚᱜ ᱫᱚ ᱪᱚᱞᱚ ᱚᱲᱟᱜ ᱛᱮ ᱨᱩᱣᱟᱹᱲ ᱢᱮ᱾ ᱮ ᱵᱟᱹᱵᱩ᱾ ᱚᱱᱟ ᱠᱷᱟᱹᱛᱤᱨ ᱟᱫᱚᱧ ᱢᱮᱱᱮᱫ ᱛᱟᱦᱮᱸᱫ, ᱤᱧ ᱫᱚ ᱱᱚᱣᱟ ᱫᱤᱱᱤᱧ ᱦᱟᱨᱠᱮᱛᱚᱜ ᱠᱟᱱ ᱚᱯᱮᱠᱷᱟ, ᱛᱮᱦᱮᱧ ᱫᱚ ᱵᱟᱹᱦᱩ ᱥᱤᱢᱟᱹᱭ ᱯᱟᱨᱚᱢ ᱠᱮᱜᱼᱟ, ᱤᱧ ᱫᱟᱞ ᱞᱟᱹᱜᱤᱫ ᱛᱤ ᱨᱟᱠᱟᱵ ᱠᱮᱜᱼᱟᱭ, ᱚᱱᱟ ᱦᱚᱸ ᱡᱚᱱᱚᱜ ᱢᱩᱴᱤ ᱛᱮ᱾ ᱚᱱᱟ ᱫᱩᱠ ᱜᱮ ᱵᱟᱹᱧ ᱥᱟᱦᱟᱣ ᱫᱟᱲᱮᱭᱟᱜ ᱛᱮ ᱵᱟᱹᱵᱩ, ᱤᱧ ᱫᱩᱧ ᱢᱮᱱᱮᱜᱼᱟ, ᱱᱚᱣᱟ ᱡᱤᱣᱤ ᱫᱚ ᱵᱟᱹᱧ ᱫᱚᱦᱚᱭ ᱛᱤᱧᱟ᱾ ᱱᱚᱝᱠᱟ ᱵᱟᱧᱪᱟᱣ ᱠᱟᱛᱮ ᱛᱤᱱᱟᱹᱜ ᱫᱤᱱ ᱱᱚᱝᱠᱟᱧ ᱥᱟᱦᱟᱣᱟ? ᱚᱱᱟ ᱠᱷᱟᱹᱛᱤᱨ ᱤᱧ ᱢᱮᱱᱮᱜᱼᱟ, ᱤᱧᱤᱧ ᱜᱚᱡ ᱪᱷᱤᱸᱰᱟᱹᱣ ᱞᱮᱱᱠᱷᱟᱱ ᱵᱟᱝᱟ ᱵᱟ, ᱵᱟᱝᱟ, ᱪᱚᱞᱚ᱾ ᱢᱟᱨᱟᱝᱵᱟ, ᱚᱱᱠᱟ ᱠᱟᱛᱷᱟ ᱫᱚ ᱟᱞᱚᱢ ᱞᱟᱹᱭᱟ ᱥᱮ᱾ ᱚᱲᱟᱜ ᱜᱮᱵᱚ ᱨᱩᱣᱟᱹᱲ ᱪᱟᱞᱟᱜᱼᱟ᱾ ᱴᱷᱩᱢᱯᱩ ᱵᱟᱹᱵᱩ ᱡᱟᱹᱦᱩ ᱯᱷᱳᱱ ᱟᱫᱤᱧ ᱛᱮ ᱡᱟᱹᱦᱩ ᱱᱚᱜᱼᱚᱭ ᱫᱟᱹᱲ ᱥᱮᱴᱮᱨ ᱮᱱᱟ᱾ ᱮ ᱢᱩᱱᱟ ᱫᱟ, ᱪᱮᱫ ᱤᱧ ᱞᱟᱹᱭᱟᱢᱟ, ᱤᱧ ᱦᱚᱸ ᱱᱚᱛᱮ ᱨᱮ ᱨᱚᱯᱚᱲᱚᱜ ᱠᱟᱱ ᱛᱟᱦᱮᱱᱤᱧ, ᱟᱫᱚ ᱱᱚᱰᱮᱧ ᱧᱮᱞ ᱠᱮᱫᱟ ᱡᱮ ᱢᱟᱨᱟᱝᱵᱟ ᱱᱚᱰᱮ ᱵᱟᱵᱮᱨ ᱥᱟᱵ ᱠᱟᱛᱮ ᱚᱱᱟ ᱫᱟᱨᱮ ᱤᱭᱟᱹ ᱮ ᱴᱷᱩᱢᱯᱩ ᱵᱟᱹᱵᱩ, ᱢᱟᱥᱮ ᱵᱟᱹᱦᱩ ᱫᱚ ᱤᱧ ᱢᱟ ᱛᱤᱱᱟᱹᱜ ᱵᱮᱥᱤᱧ ᱵᱷᱟᱹᱵᱤᱭᱮ ᱛᱟᱦᱮᱱ, ᱟᱨ ᱤᱧ ᱢᱟ ᱚᱲᱟᱜ ᱠᱚᱨᱮ ᱦᱚᱸ ᱵᱟᱹᱧ ᱛᱟᱦᱮᱸ ᱩᱛᱟᱹᱨᱚᱜᱼᱟ, ᱱᱚᱝᱠᱟ ᱦᱟᱨᱠᱮᱛ ᱟᱠᱟᱱᱟ, ᱤᱧ ᱵᱟᱹᱧ ᱵᱟᱲᱟᱭ ᱛᱟᱦᱮᱱ, ᱤᱭᱟᱹ ᱵᱟᱲᱟᱭᱟᱢ ᱥᱮ? ᱟᱨ ᱤᱧ ᱦᱚᱸ ᱢᱩᱱᱟ ᱫᱟ ᱟᱯᱮ ᱚᱲᱟᱜ ᱥᱮᱫ ᱪᱟᱞᱟᱣ ᱦᱚᱸ ᱵᱟᱹᱧ ᱪᱟᱞᱟᱣ ᱵᱟᱲᱟ ᱟᱠᱟᱱ ᱫᱚ, ᱵᱟᱠᱷᱟᱱ ᱫᱚᱧ ᱵᱟᱲᱟᱭ ᱠᱮᱭᱟ ᱡᱮ ᱱᱚᱝᱠᱟ ᱦᱟᱨᱠᱮᱛ ᱠᱟᱱ ᱛᱟᱦᱮᱸᱫ ᱢᱟᱨᱟᱝᱵᱟ᱾ ᱟᱨ ᱵᱟᱠᱷᱟᱱ ᱞᱟᱹᱭᱟᱢ ᱠᱮᱭᱟ, ᱪᱟᱞᱟᱣ ᱵᱟᱹᱧ ᱦᱚᱸ, ᱴᱷᱩᱢᱯᱩ ᱵᱟᱹᱵᱩ, ᱟᱫᱚ ᱵᱟᱵᱟ ᱫᱚᱧ ᱤᱫᱤᱭᱮ ᱠᱟᱱᱟ, ᱦᱳᱭ᱾ ᱚ, ᱴᱷᱤᱠ ᱜᱮᱭᱟ, ᱫᱩ, ᱢᱩᱱᱟ ᱫᱟ, ᱤᱫᱤᱭᱮᱢ ᱫᱩ᱾ ᱦᱟᱯᱮ, ᱤᱧ ᱦᱚᱸ ᱟᱹᱣᱨᱤ ᱨᱚᱯᱚᱲ ᱯᱩᱨᱟᱹᱜ ᱨᱮᱜᱮᱧ ᱛᱚ, ᱴᱷᱤᱠ ᱜᱮᱭᱟ, ᱦᱟᱯᱮᱧ ᱯᱷᱳᱱ ᱧᱚᱜ ᱞᱮᱜᱮ᱾ ᱮ ᱜᱚ! ᱭᱟᱢ ᱚᱠᱟᱭᱮᱱᱟ? ᱩᱰᱩᱠ ᱞᱮᱱ ᱢᱮᱥᱮ᱾ ᱮ ᱜᱚ, ᱟᱸᱡᱚᱢᱮᱜᱼᱟᱢ ᱥᱮ ᱵᱟᱝ? ᱭᱟ, ᱩᱰᱩᱠ ᱞᱮᱱ ᱢᱮᱥᱮ᱾ ᱮ ᱵᱟ, ᱫᱩ ᱟᱢ ᱫᱚ ᱵᱷᱤᱛᱤᱨ ᱥᱮᱱ ᱵᱚᱞᱚᱱ ᱢᱮ᱾ ᱮ ᱜᱚ, ᱭᱟ, ᱦᱮᱡ ᱞᱮᱱ ᱢᱮᱥᱮ᱾ ᱪᱮᱫ ᱫᱚ ᱚᱱᱠᱟᱢ ᱜᱟᱡᱟᱜ ᱠᱟᱱᱟ? ᱪᱮᱫ ᱤᱧ ᱜᱟᱡᱟᱜ ᱠᱟᱱᱟ? ᱪᱮᱫ ᱤᱧ ᱜᱟᱡᱟᱜ ᱠᱟᱱᱟ? ᱵᱟᱵᱟ ᱪᱮᱫ ᱮᱢ ᱞᱟᱹᱭ ᱠᱟᱣᱫᱮ? ᱤᱧ ᱫᱚ ᱪᱮᱫ ᱤᱧ ᱞᱟᱹᱭ ᱠᱮᱫᱟ? ᱤᱧ ᱫᱚ ᱪᱮᱫ ᱦᱚᱸ ᱵᱟᱹᱧ ᱢᱮᱛᱟ ᱠᱟᱫᱮᱭᱟ ᱥᱮ᱾ ᱵᱟᱢ ᱞᱟᱹᱭ ᱠᱟᱣᱫᱮ ᱛᱮᱜᱮ ᱦᱟᱸᱰᱮ ᱫᱟᱹᱲ ᱪᱟᱞᱟᱣ ᱠᱟᱱᱟ ᱵᱟ? ᱞᱟᱹᱭ ᱢᱮᱥᱮ᱾ ᱭᱟ, ᱤᱧ ᱫᱚ ᱞᱟᱹᱭ ᱪᱚ ᱵᱮᱥ᱾ ᱪᱮᱫ ᱦᱚᱸ᱾ ᱪᱮᱫ ᱦᱚᱸ ᱵᱟᱢ ᱞᱟᱹᱭ ᱠᱟᱣᱫᱮ ᱛᱮᱜᱮ ᱫᱟᱹᱲ ᱪᱟᱞᱟᱣ ᱠᱟᱱᱟ ᱦᱟᱸᱰᱮ ᱵᱟᱵᱟ ᱥᱟᱵ ᱠᱟᱛᱮ ᱵᱟ, ᱦᱮᱸ? ᱞᱟᱹᱭ ᱟᱢ᱾ ᱤᱧ ᱫᱚ ᱵᱟᱹᱧ ᱞᱟᱹᱭ ᱠᱟᱫᱮᱭᱟ ᱪᱮᱫ ᱦᱚᱸ᱾ ᱪᱮᱫ ᱦᱚᱸ ᱵᱟᱢ ᱞᱟᱹᱭ ᱠᱟᱫᱟ? ᱟᱫᱚ ᱤᱱᱠᱟᱹ ᱛᱮᱜᱮ ᱪᱟᱞᱟᱣ ᱠᱟᱱᱟ ᱵᱟ, ᱦᱮᱸ? ᱞᱟᱹᱭ ᱟᱢ ᱥᱮ ᱟᱢ ᱥᱟᱹᱲᱤ ᱫᱚ᱾ ᱞᱟᱹᱭ ᱟᱢ ᱥᱮ᱾ ᱮᱠᱞᱟ ᱨᱮ ᱫᱤᱱ ᱦᱤᱞᱳᱜ ᱮᱢ ᱮᱜᱮᱨᱮ ᱠᱟᱱᱟ ᱵᱟ? ᱫᱤᱱ ᱦᱤᱞᱳᱜ ᱮᱢ ᱮᱜᱮᱨᱮ ᱠᱟᱱᱟ? ᱫᱤᱱ ᱦᱤᱞᱳᱜ ᱮᱢ ᱮᱜᱮᱨᱮ ᱠᱟᱱᱟ, ᱦᱮᱸ? ᱵᱟᱢ ᱮᱜᱮᱨᱮ ᱠᱟᱱ ᱠᱷᱟᱹᱛᱤᱨ ᱛᱮᱜᱮ ᱫᱟᱹᱲ ᱪᱟᱞᱟᱣ ᱠᱟᱱᱟ᱾ ᱵᱟᱹᱧ ᱮᱜᱮᱨ ᱠᱟᱫᱮᱭᱟ᱾ ᱵᱟᱢ ᱮᱜᱮᱨ ᱠᱟᱫᱮ ᱛᱮᱜᱮ ᱪᱟᱞᱟᱣ ᱠᱟᱱᱟ ᱥᱮ, ᱦᱮᱸ? ᱵᱟᱢ ᱮᱜᱮᱨ ᱠᱟᱫᱟ? ᱟᱢ ᱥᱟᱹᱲᱤ ᱫᱚ ᱞᱟᱹᱭ ᱟᱢ ᱛᱮᱦᱮᱧ ᱛᱮᱜᱮ ᱞᱩᱜᱽᱲᱤ ᱞᱟᱯᱚ ᱠᱚ ᱧᱟᱢ ᱛᱟᱢ ᱛᱮ᱾ ᱚᱸᱰᱮ ᱠᱷᱚᱱ ᱟᱞᱚᱢ ᱛᱟᱦᱮᱸ ᱵᱟᱲᱟᱜᱼᱟ᱾